ᱟᱹᱰᱤ ᱟᱹᱰᱤ ᱥᱟᱨᱦᱟᱣ ᱡᱚᱛᱚ ᱠᱷᱤᱞᱟᱲᱤ ᱜᱮ ᱟᱹᱞᱤᱧ ᱯᱟᱦᱴᱟ ᱥᱮᱫ ᱠᱷᱚᱱ ᱦᱚᱸ᱾ ᱦᱳᱭ, ᱦᱳᱭ, ᱟᱹᱰᱤ ᱱᱟᱯᱟᱭ ᱠᱚ ᱮᱱᱮᱡ ᱠᱮᱫ ᱛᱟᱵᱚᱱ᱾ ᱡᱚᱛᱚ ᱜᱮ ᱱᱟᱯᱟᱭ ᱜᱮ ᱱᱟᱦᱟᱜ ᱠᱚ ᱮᱱᱮᱡ ᱟᱠᱟᱫ ᱮᱱᱮᱡ ᱫᱚ᱾ ᱮᱱᱮᱡ ᱠᱚᱨᱮ ᱪᱮᱫ ᱜᱟᱹᱞᱛᱤ ᱠᱚᱵᱤᱱ ᱧᱮᱞ ᱠᱮᱜᱼᱟ ᱪᱮ ᱚᱱᱠᱟ ᱫᱚ? ᱮᱱᱮᱡ ᱠᱚᱨᱮ ᱜᱟᱹᱞᱛᱤ ᱦᱚᱸ ᱵᱟᱹᱱᱩᱜ ᱟᱱᱟ, ᱡᱟᱦᱟᱱᱟᱜ ᱤᱭᱟᱹ ᱦᱚᱸ ᱵᱟᱝᱟ᱾ ᱟᱹᱰᱤ ᱥᱟᱹᱯᱤ ᱥᱟᱵ ᱠᱚ ᱮᱱᱮᱡ ᱠᱮᱜᱼᱟ᱾ ᱛᱮᱦᱮᱧ ᱮᱱᱮᱡ ᱨᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱵᱚᱱ ᱚᱰᱚᱠ ᱟᱠᱟᱱᱟ ᱵᱚᱞ ᱮᱱᱮᱡ᱾ ᱟᱹᱰᱤ ᱥᱟᱸᱜᱮ ᱴᱨᱟᱠᱴᱚᱨ ᱛᱮᱵᱚᱱ ᱪᱟᱞᱟᱜ ᱠᱟᱱᱟ᱾ ᱟᱵᱚ ᱫᱚ ᱱᱟᱦᱟᱜ ᱱᱚᱰᱮ ᱫᱚ ᱠᱷᱮᱞᱟᱰᱤ ᱫᱚ ᱵᱟᱹᱱᱩᱜ ᱠᱚᱣᱟ, ᱱᱚᱰᱮ ᱫᱚ ᱠᱷᱟᱹᱞᱤ ᱧᱮᱧᱮᱞᱤᱭᱟᱹ ᱵᱚᱭᱦᱟ ᱠᱚᱜᱮ ᱢᱮᱱᱟᱜ ᱵᱚᱱᱟ᱾ ᱱᱚᱛᱮ ᱨᱮ ᱩᱱᱠᱩ ᱚᱱᱛᱮ ᱨᱮ, ᱟᱨ ᱱᱚᱛᱮ ᱨᱮᱫᱚ, ᱱᱚᱛᱮ ᱫᱚ ᱤᱧᱡᱤᱱ ᱯᱟᱨᱴ ᱠᱟᱱᱟ ᱛᱟᱵᱚᱱ᱾ ᱟᱨ ᱚᱸᱰᱮ ᱜᱮ ᱱᱟᱦᱟᱜ ᱵᱚᱱ ᱧᱮᱞ ᱠᱚᱣᱟ᱾ ᱚᱠᱟ ᱨᱮᱵᱚᱱ ᱪᱟᱞᱟᱜ ᱠᱟᱱᱟ ᱪᱟᱞᱟᱣ ᱫᱚ? ᱥᱟᱨᱡᱚᱢᱰᱤ ᱵᱚᱱ ᱪᱟᱞᱟᱜ ᱠᱟᱱᱟ᱾ ᱠᱟᱫᱣᱟᱲᱟ ᱥᱟᱨᱡᱚᱢᱰᱤ ᱵᱚᱱ ᱪᱟᱞᱟᱜ ᱠᱟᱱᱟ᱾ ᱱᱟᱛᱮ ᱵᱚᱱ ᱧᱮᱞ ᱧᱚᱜ ᱠᱚᱣᱟ ᱛᱤᱱᱟᱹᱜ ᱥᱟᱸᱜᱮ ᱢᱮᱱᱟᱜ ᱠᱚᱣᱟ᱾ ᱱᱚᱛᱮ ᱨᱮ ᱢᱮᱱᱟᱜ ᱠᱚᱣᱟ ᱱᱤᱱᱟᱹᱜ, ᱟᱨ ᱱᱟᱛᱮ ᱢᱟᱵᱚᱱ ᱧᱮᱞ ᱠᱮᱫ ᱠᱚᱜᱮᱭᱟ᱾ ᱢᱟᱲᱟᱝ ᱵᱚᱱ ᱥᱮᱴᱮᱨ ᱞᱮᱱ ᱜᱮ, ᱚᱸᱰᱮ ᱠᱷᱚᱱ ᱱᱟᱦᱟᱜ ᱯᱞᱮᱭᱟᱨ ᱠᱚᱵᱚᱱ ᱧᱮᱞ ᱠᱚᱣᱟ᱾ ᱱᱤᱛᱚᱜ ᱢᱟ ᱱᱚᱰᱮ ᱢᱟ ᱯᱞᱮᱭᱟᱨ ᱠᱚᱢᱟ ᱵᱟᱹᱱᱩᱜ ᱞᱮᱭᱟ, ᱠᱷᱟᱹᱞᱤ ᱫᱚᱨᱥᱚᱠ ᱵᱚᱱᱫᱷᱩ ᱜᱮ ᱢᱮᱱᱟᱜ ᱵᱚᱱᱟ ᱱᱚᱰᱮ ᱫᱚ᱾ ᱱᱚᱛᱮ ᱨᱮᱵᱚᱱ ᱫᱩᱲᱩᱵ ᱟᱠᱟᱱᱟ ᱟᱫᱷᱟᱱ᱾ ᱪᱚᱞᱚ, ᱦᱟᱸᱰᱮ ᱵᱚᱱ ᱥᱮᱴᱮᱨ ᱞᱮᱱ ᱜᱮ ᱢᱟᱲᱟᱝ ᱛᱚᱵᱮ᱾ ᱟᱨ ᱜᱟᱹᱰᱤ ᱠᱚ ᱱᱚᱛᱮ ᱨᱮᱵᱚᱱ ᱫᱚᱦᱚ ᱠᱟᱫᱟ, ᱡᱚᱛᱚ ᱦᱚᱲ ᱵᱚᱱ ᱦᱮᱡ ᱥᱮᱴᱮᱨ ᱮᱱᱟ ᱱᱚᱛᱮ ᱨᱮ᱾ ᱟᱨ ᱡᱚᱛᱚ ᱛᱮᱫᱚ ᱱᱟᱦᱟᱜ ᱵᱚᱱ ᱦᱩᱭᱩᱜ ᱠᱟᱱᱟ 33 ᱡᱚᱱ, 33 ᱡᱚᱱ ᱱᱟᱦᱟᱜ ᱵᱚᱱ ᱦᱮᱡ ᱟᱠᱟᱱᱟ ᱴᱨᱟᱠᱴᱚᱨ ᱛᱮ, ᱟᱵᱚᱣᱟᱜ ᱴᱨᱟᱠᱴᱚᱨ ᱛᱮ᱾ ᱟᱨ ᱱᱤᱛᱚᱜ ᱵᱟᱹᱭ ᱵᱟᱹᱭ ᱛᱮᱵᱚᱱ ᱵᱚᱞᱚ ᱤᱫᱤ ᱞᱮᱱ ᱜᱮ, ᱪᱤᱠᱟᱹᱛᱮ ᱱᱟᱦᱟᱜ ᱢᱮᱪ ᱠᱚ ᱱᱟᱦᱟᱜ ᱛᱟᱵᱚᱱ ᱮᱦᱚᱵᱚᱜ ᱞᱟᱹᱜᱤᱫᱚᱜ᱾ ᱨᱮᱰᱤ ᱤᱫᱤᱭᱮᱱᱟ ᱠᱚ ᱛᱟᱵᱚᱱ ᱱᱚᱜᱼᱚ ᱱᱚᱝᱠᱟ᱾ ᱯᱞᱮᱭᱟᱨ ᱠᱚᱫᱚ ᱛᱟᱵᱚᱱ ᱠᱚ ᱨᱮᱰᱤ ᱟᱠᱟᱱᱟ᱾ ᱱᱤᱛᱚᱜ ᱫᱚ ᱱᱟᱦᱟᱜ ᱜᱚᱰᱟ ᱵᱷᱤᱛᱤᱨ ᱥᱮᱫ ᱜᱮ ᱵᱚᱞᱚ ᱤᱫᱤ ᱦᱩᱭᱩᱜᱼᱟ᱾ ᱟᱨ ᱱᱟᱛᱮ ᱨᱮ ᱟᱵᱚ ᱟᱹᱛᱩ ᱠᱚᱨᱮᱱ ᱦᱚᱲ ᱠᱚ ᱛᱟᱵᱚᱱ ᱢᱮᱱᱟᱜ ᱠᱚᱣᱟ, ᱟᱨ ᱵᱟᱝ ᱵᱟᱵᱟ ᱦᱚᱲ᱾ ᱱᱚᱣᱟ ᱠᱚᱨᱮ ᱫᱚ ᱟᱵᱚ ᱟᱹᱛᱩ ᱨᱮᱱ ᱜᱮ ᱱᱟᱦᱟᱜ ᱚᱱᱛᱮ ᱫᱷᱟᱹᱨᱤᱡ ᱡᱚᱛᱚ᱾ ᱟᱨ ᱱᱚᱛᱮ ᱨᱮ ᱯᱞᱮᱭᱟᱨ ᱠᱚ ᱥᱟᱨᱮᱡ ᱮᱱᱟ ᱛᱟᱵᱚᱱ᱾ ᱟᱨ ᱚᱸᱰᱮ ᱠᱚ ᱫᱷᱮᱭᱟᱱ ᱵᱟᱲᱟ ᱧᱚᱜᱟ, ᱤᱱᱟᱹ ᱯᱚᱨᱮ ᱫᱚ ᱱᱟᱦᱟᱜ ᱟᱫᱚ ᱜᱚᱰᱟ ᱥᱮᱫ ᱩᱛᱟᱹᱨ ᱵᱚᱱ ᱧᱟᱯᱟᱢᱟ᱾ ଦର୍ଶକ ବନ୍ଧୁ, ଇତିମଧ୍ୟରେ ଦୁଇ ଟିମ୍ ପଡ଼ିଆରେ ପ୍ରବେଶ କରିଛନ୍ତି, ଦୁଇ ଫାଇନାଲିଷ୍ଟ ଟିମ୍ ରୁଦଗୁଟୁ ଭର୍ସେସ ସ୍ପୋର୍ଟସ କ୍ଲବ କାଦୁଆ। Also present to grace the occasion. ନିଶ୍ଚିତ ଭାବରେ ଏକ ରୋମାଞ୍ଚକର ମୁହୂର୍ତ୍ତ, ଉତ୍ତେଜନାପୂର୍ଣ୍ଣ ମୁହୂର୍ତ୍ତ ଆପଣମାନେ ଦେଖିପାରୁଥିବେ। ଏହି ଚୂଡ଼ାନ୍ତ ମ୍ୟାଚକୁ ଉପଭୋଗ କରିବା ପାଇଁ ହଜାର ହଜାର ସଂଖ୍ୟାରେ ଦର୍ଶକ ଦର୍ଶିକା ଆଜି ଏଠାରେ ପ୍ରଚଣ୍ଡ ଗ୍ରୀଷ୍ମ ଋତୁର ତୃଷ୍ଣାର୍ତ୍ତ ଚାତକ ଭଳି ଅନେଇ ରହିଛନ୍ତି କିଭଳି ହେବ ଏହି ଟୁର୍ଣ୍ଣାମେଣ୍ଟ ଏବଂ ଖେଳାଳିମାନଙ୍କୁ ଏକ ଗୁରୁତ୍ୱପୂର୍ଣ୍ଣ ମୁହୂର୍ତ୍ତ। ଆଜି ସ୍ତମ୍ଭୀଭୂତ ହେଇଛି ସରଜବଦୀ ମିନି ଷ୍ଟାଡିୟମ, ପାଖାପାଖି 40ରୁ 50 ହଜାର। ᱩᱱᱠᱩ ᱛᱟᱵᱚᱱ ᱠᱟᱫᱣᱟᱲᱟ ᱨᱮ, ᱟᱨ ᱱᱚᱰᱮ ᱢᱮᱱᱟᱜ ᱠᱚᱣᱟ ᱨᱩᱫᱽᱜᱷᱩᱴᱩ ᱨᱮᱱ ᱱᱟᱜ᱾ ᱥᱚᱱᱢᱟᱱ ᱛᱟᱝ ᱨᱮ ᱢᱮᱱᱟᱜ ᱠᱚᱣᱟ ᱠᱟᱫᱣᱟᱱᱤ ᱥᱯᱳᱨᱴᱥ ᱠᱞᱟᱵ ᱮᱵᱚᱝ ᱨᱩᱫᱽᱜᱷᱩᱴᱩ᱾ ଆପଣଙ୍କୁ ଆମେ ଅଭିନନ୍ଦନ ଜଣାଉଛୁ, କଂଗ୍ରାଚୁଲେସନ। ᱱᱚᱛᱮ ᱨᱮ ଏବଂ ଅଲ୍ the best ମଧ୍ୟ କହିବୁ ଚୂଡ଼ାନ୍ତ ଷ୍ଟ୍ରାଟେଜି ଫାଇନାଲ ମ୍ୟାଚ୍ ପାଇଁ। ମୁଖ୍ୟ ଅତିଥି ରଞ୍ଜିତ ନାୟକ ମହୋଦୟ। ବର୍ତ୍ତମାନ ଆପଣମାନେ ଦେଖୁଛନ୍ତି ଏକ ଆକର୍ଷଣୀୟ ମୁହୂର୍ତ୍ତ, ଏକ ସୁନ୍ଦର ମ୍ୟାଚ୍ ଜାରି ରହିଛି ରୁଦଘୁଟୁ ଏବଂ ସ୍ପୋର୍ଟସ କ୍ଲବ କାଦୁଆଣି। ଉଭୟ ଟିମ୍ ପରସ୍ପରକୁ ସେମାନେ ଅତି ଚମତ୍କାର ଆକ୍ରମଣ କରୁଛନ୍ତି, କିନ୍ତୁ ବର୍ତ୍ତମାନ ସୁଦ୍ଧା ଖେଳାଳିକୁ ଗୋଲ ଦେଇପାରି ନାହାନ୍ତି। ପୁଣି ଥରେ ପାଇଛନ୍ତି ସ୍ପୋର୍ଟସ କ୍ଲବ କାଦୁଆଣିର ଖେଳାଳି। ପରବର୍ତ୍ତୀ ସମୟରେ ରୁଦଘୁଟୁ ନିଜ ଅକ୍ତିଆର ରଖିଛନ୍ତି ବଲଟିକୁ। ପ୍ଲେୟାର ନମ୍ବର 2 ଆଗକୁ ବଢିବା ପାଇଁ ଉଦ୍ୟମ କରିଛନ୍ତି। ପ୍ଲେୟାର ନମ୍ବର 8 ତାଙ୍କ ଗୋଟେ ବଲ ଅଛି, ଆଗକୁ ବଢିବା ପାଇଁ ଚେଷ୍ଟା। ଏବଂ ଏଇଠି ରେଫ୍ରି ମହୋଦୟଙ୍କ ହୁଇସିଲ, ଏକ ଫ୍ରି କିକ୍ର ସୁଯୋଗ ନେବେ ବର୍ତ୍ତମାନ ସ୍ପୋର୍ଟସ କ୍ଲବ କାଦୁଆଣି। ଆମ କମେଣ୍ଟେଟର ଉଦ୍ୟମ କରୁଛନ୍ତି। ଏବଂ ପୁଣି ଥରେ ଆଗକୁ ବଢିବା ପାଇଁ ଚେଷ୍ଟା। କେନ୍ଦ୍ରାଞ୍ଚଳରେ ବଲ ଅଛି, ବଲଟିକୁ ନିଜ ଅକ୍ତିଆର କରି ଆଗକୁ ବଢିବା ପାଇଁ ଉଦ୍ୟମ କରିଛନ୍ତି। ଚାଲିଥିବା ବେଳେ ଯୋଉଠି ଆମର ଭିଡିଓଗ୍ରାଫି ଜାରି ରହିଛି, ଆମର ୟୁଟ୍ୟୁବ ଚ୍ୟାନେଲ, ୟୁଟ୍ୟୁବର ମାନେ ଯୋଉଠୁ ଭିଡିଓଗ୍ରାଫି କରୁଛନ୍ତି, ସେଇ ସ୍ଥାନରେ ବଲ୍ ଆଉଟ୍ ଏବଂ ପଏଣ୍ଟ ପରେ ପୁନର୍ବାର ନିଜ ଅକ୍ତିଆର କରିବା ପାଇଁ ଉଦ୍ୟମ କରି ସଫଳ ହେଇନାହାନ୍ତି। ପରବର୍ତ୍ତୀ ସମୟରେ ରୋହିତ ଗୁଟ୍ଟୁ ଦମଦାର ପ୍ରଦର୍ଶନ, ବଲଟିକୁ ରିଲିଜ କରିଦେଲେ ରାଇଟ୍ ୱିଙ୍ଗରଙ୍କ ଉଦ୍ଦେଶ୍ୟରେ, କିନ୍ତୁ କୌଣସି ଖେଳାଳି ମାନେ ମଧ୍ୟ ସୁଯୋଗ ନଥିଲା ବଲଟିକୁ କଣ୍ଟ୍ରୋଲ କରିବା ପାଇଁ। ବଲ୍ ସ୍ପର୍ଶରେଖା ବାହାରକୁ ଚାଲି ଯାଇଛି। ଆଗକୁ ବଢ଼ିବା ପାଇଁ ଚେଷ୍ଟା କରି ଏବଂ ଏଇଠି ଯାହା ସୂଚନା ଅଛି, ଇତିମଧ୍ୟରେ ପଦାର୍ପଣ କରୁଛନ୍ତି ଆଜିକାର ମୁଖ୍ୟ ଅତିଥି ଶ୍ରୀଯୁକ୍ତ ରଞ୍ଜିତ କୁମାର ନାୟକ ମହୋଦୟ। ସ୍ୱାଗତମ୍, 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 ସ୍ୱାଗତମ୍। Welcome, welcome, Ranjit Kumar Nayak, welcome. Welcome, welcome. ସ୍ୱାଗତମ୍, ସ୍ୱାଗତମ୍। ସ୍ୱାଗତମ୍, ସ୍ୱାଗତମ୍। ଆଜିକାର ହାଇସ୍କୁଲର ପ୍ରଧାନ ଶିକ୍ଷକ, ସ୍ୱାଗତମ୍, ସ୍ୱାଗତମ୍। ସ୍ୱାଗତମ୍, ସ୍ୱାଗତମ୍। Welcome, welcome, ଶ୍ରୀଯୁକ୍ତ ରଞ୍ଜିତ କୁମାର ନାୟକ, ସ୍ୱାଗତମ୍। ସ୍ୱାଗତମ୍, ସ୍ୱାଗତମ୍। ସ୍ୱାଗତମ୍, ସ୍ୱାଗତମ୍। ସ୍ୱାଗତମ୍, ସ୍ୱାଗତମ୍। Welcome, welcome, Tarjamandi mini ଷ୍ଟାଡିୟମକୁ ସ୍ୱାଗତମ୍। ସ୍ୱାଗତମ୍, ସ୍ୱାଗତମ୍। Welcome, welcome, honourable chief guest, welcome, welcome. Welcome, welcome. ଶ୍ରୀଯୁକ୍ତ ରଞ୍ଜିତ ନାୟକ, welcome, welcome. ଉଦ୍ଯାପନୀ ସମାରୋହରେ ମୁଖ୍ୟ ଅତିଥି ଭାବେ ଯୋଗଦାନ କରିଛନ୍ତି ଆମ ସମସ୍ତଙ୍କର ଚିର ପରିଚିତ, ଆମ ସମସ୍ତଙ୍କର ଚିର ପରିଚିତ, ଆମ ସମସ୍ତଙ୍କର ଅତି ଆପଣାର, ଅତି ପ୍ରିୟ ସରକାରୀ ଉଚ୍ଚ ବିଦ୍ୟାଳୟ ହାଟବାଗାର ପ୍ରଧାନ ଶିକ୍ଷକ ସମ୍ମାନୀୟ ପୂଜ୍ୟ ଗୁରୁଜୀ ଶ୍ରୀଯୁକ୍ତ ରଣଜିତ କୁମାର ନାୟକ ମହୋଦୟ ଇତିମଧ୍ୟରେ ମଞ୍ଚରେ ପଦାର୍ପଣ କରିଛନ୍ତି। ଆମ ଏଇଠି ପ୍ରଦର୍ଶନ, ସିଧାସଳଖ ନେଟ୍ ମଧ୍ୟରେ ବଲ୍ ପ୍ରବେଶ କରିଛି। ରୁଦଗୁଟୁ ଫୁଟବଲ ଟିମ୍ ପ୍ରଥମ ସଫଳତା ଅର୍ଜନ କରିଛନ୍ତି। ᱛᱚ ᱢᱤᱫᱴᱟᱜ ᱜᱳᱞ ᱛᱮ ᱱᱟᱦᱟᱜ ᱵᱚᱱ ᱢᱟᱲᱟᱝ ᱜᱚᱫ ᱟᱠᱟᱱᱟ᱾ ଆଧାର ଫୁଟବଲ ଟୁର୍ଣ୍ଣାମେଣ୍ଟର ଫାଇନାଲ ମୁକାବିଲାରେ ଦର୍ଶକ ବନ୍ଧୁ, ଆପଣମାନେ ଉପଭୋଗ କରୁଛନ୍ତି ରୁଦଗୁଟୁ ଭର୍ସେସ ସ୍ପୋର୍ଟସ କ୍ଲବ କାଦୁଆଣି ଏବଂ ପ୍ରଥମାର୍ଦ୍ଧରେ ହିଁ ରୁଦଗୁଟୁ ଫୁଟବଲ ଟିମ୍ 1-0 ଗୋଲରେ ଅଗ୍ରଣୀ ଅଛନ୍ତି ବର୍ତ୍ତମାନ। ଦକ୍ଷିଣ ପ୍ଲେୟାର ନମ୍ବର 8 ପାଇଛନ୍ତି ସ୍ପୋର୍ଟସ କ୍ଲବ କାଦୁଆଣି, ତାଙ୍କୁ ପାସ୍ ଦେବେ, କିନ୍ତୁ ରଙ୍ଗ ଟ୍ୟାକେଲ, ଭୁଲ ଉପାୟରେ ନିଜ କବିତା କରିବା ପାଇଁ ଉଦ୍ୟମ କରୁଥିବା ବେଳେ ରେଫ୍ରିଙ୍କ ମଧ୍ୟରେ ପଡ଼ିଗଲେ, ଇନଫ୍ରିଞ୍ଜମେଣ୍ଟ ଅଫ the ଲ, ନିୟମ 12ର ଉଲ୍ଲଂଘନ କରିଛନ୍ତି, ଯୋଉଟାକି ଫାଉଲ ଏବଂ ଫାଉଲ ପରେ ଫ୍ରି କିକ୍‌ର ସୁଯୋଗ ନେଇ ଆଗକୁ ବଢ଼ିବାରେ ସକ୍ଷମ ହେଇଛନ୍ତି ସ୍ପୋର୍ଟସ କ୍ଲବ କାଦୁଆଣି। ଗୋଲ କିକ୍ ମଧ୍ୟ ସୁଯୋଗ, ପୁଣି ଥରେ ରୁକୁଟୁ ଫୁଟବଲ ଟିମ୍‌ର ଖେଳ। ପରବର୍ତ୍ତୀ ମ୍ୟାଚ୍ ପ୍ରସ୍ତୁତ ରହିବେ ଜେନେରାଲ। ᱱᱤᱛᱚᱜ ᱦᱟᱯ ᱴᱟᱭᱤᱢ ᱦᱩᱭ ᱠᱟᱱᱟ᱾ ᱦᱟᱯ ᱴᱟᱭᱤᱢ ᱯᱚᱨᱮ ᱟᱨᱦᱚᱸ ᱪᱮᱫ ᱪᱤᱠᱟᱹᱜ ᱠᱟᱱᱟ, ᱚᱠᱚᱭ ᱵᱚᱱ ᱜᱚᱯᱚᱞ ᱨᱩᱣᱟᱹᱲᱚᱜ ᱠᱟᱱᱟ ᱯᱟᱥᱮᱡ᱾ ᱧᱮᱞᱮᱫᱼᱟ ᱵᱚᱱ ᱦᱟᱸᱜ ᱱᱚᱛᱮ ᱨᱮ ᱟᱵᱚᱨᱮᱱ ᱯᱞᱮᱭᱟᱨ ᱠᱚ ᱫᱟᱜ ᱠᱚ ᱧᱩᱭᱮᱫ ᱛᱟᱵᱚᱱ ᱱᱚᱛᱮ ᱨᱮᱫᱚ᱾ And right now we are enjoying the beautiful football fantasy. କିନ୍ତୁ ଆମର ପରମ ସୌଭାଗ୍ୟ, ଆଜି ମୁଖ୍ୟ ମଞ୍ଚରେ ପଦାର୍ପଣ କରିଛନ୍ତି ଆଜିକାର ସମ୍ମାନିତ ଅତିଥି ଏବଂ ଅନ୍ୟାନ୍ୟ ବରେଣ୍ୟ ଅତିଥି, ତା ସହିତ ମୁଖ୍ୟ ଅତିଥି ବୃନ୍ଦ, ସମସ୍ତଙ୍କୁ ଆମେ And right now, good tackling by the Ruputu football team. ଜାରି ରହିଛି ବର୍ତ୍ତମାନ ରୁକୁଟୁ ଏବଂ ସ୍ପୋର୍ଟସ କ୍ଲବ କାଦୁଆଣି ମଧ୍ୟରେ ଏକ ସଂଘର୍ଷପୂର୍ଣ୍ଣ ମୁକାବିଲା, କିନ୍ତୁ ରୁକୁଟୁ 1-0 ଗୋଲରେ ଅଗ୍ରଣୀ ଅଛନ୍ତି। କିନ୍ତୁ ଆମର ପରମ ସୌଭାଗ୍ୟ ଆଜି ମୋହନ ବାବୁ ଅନୁରୋଧ କରିବି, ଆପଣ ଆସିବେ। ଆମ ସମସ୍ତଙ୍କ ପାଇଁ ଖୁସିର କଥା, 47 ବାର୍ଷିକ ଫୁଟବଲ ପ୍ରତିଯୋଗିତା ଆଜି ହେଉଛି ଉଦ୍ଯାପନୀ ସମାରୋହ। ଏହି ଭବ୍ୟ ସମାରୋହରେ ଆଜି ଅନେକ ବରେଣ୍ୟ ଅତିଥି ବୃନ୍ଦ ଆଜି ଆମ ସହିତ ସାମିଲ ହେଇଛନ୍ତି ଏବଂ ଅବସରପ୍ରାପ୍ତ ରେଲୱେ କର୍ମଚାରୀ ଶାକିଲା ସୋରେନ, ତାଙ୍କୁ ବର୍ତ୍ତମାନ ଅଙ୍ଗବସ୍ତ୍ର ସହିତ ବ୍ୟାଜ୍ ଅର୍ପଣ କରି ଆମେ ସ୍ୱାଗତ ସମ୍ବର୍ଦ୍ଧନା ଜ୍ଞାପନ କରୁଛୁ। ᱵᱟᱨᱭᱟ ᱜᱳᱞ᱾ ᱥᱟᱹᱫᱷᱩ ᱫᱟ ᱛᱟᱠᱚ ᱵᱟᱨᱭᱟ ᱵᱚᱱ ᱜᱳᱞᱟᱫ ᱠᱚᱣᱟ᱾ ᱵᱟᱨᱭᱟ ᱵᱚᱱ ᱜᱳᱞᱟᱫ ᱠᱚᱣᱟ᱾ ତାଙ୍କୁ ଆମେ ସମ୍ବର୍ଦ୍ଧିତ କରିବା ସହ ପ୍ରଥମେ ଆସନ୍ତୁ ଜୋରଦାର କରତାଳି ଦେଇ ସ୍ୱାଗତ କରିବା ଆଜିକାର ମୁଖ୍ୟ ଅତିଥି, ସରକାରୀ ଉଚ୍ଚ ବିଦ୍ୟାଳୟ ହାଟବାଜାରର ପ୍ରଧାନ ଶିକ୍ଷକ ଶ୍ରୀଯୁକ୍ତ ରଣଜିତ କୁମାର। ସ୍ୱାଗତ କରିବା ଏବଂ ତାଙ୍କୁ ବ୍ୟାଜ୍ ଦେବା ଏବଂ ଅଙ୍ଗବସ୍ତ୍ର ଦେଇ ତାଙ୍କୁ ଆମେ ସ୍ୱାଗତ କରିବା ଏହି ମହାମଞ୍ଚରେ। ଅନେକ ଅନେକ ଅଭିନନ୍ଦନ ଏବଂ ସ୍ୱାଗତ ଜଣାଉଛୁ ଶ୍ରୀଯୁକ୍ତ ରଞ୍ଜିତ କୁମାର ନାୟକ, ହେଡମାଷ୍ଟର ଅଫ୍ ଗଭର୍ଣ୍ଣମେଣ୍ଟ high school, ହାଟବାଦଲ। ଏବଂ ହ୍ୟାଟ୍ରିକ୍ ସ୍କୋର କରିବାରେ ସକ୍ଷମ ହୋଇଛନ୍ତି, ଲଗାତାର ତିନୋଟି ସ୍କୋର। ᱯᱮᱭᱟ ᱜᱳᱞ ᱦᱩᱭᱱᱟ, ᱯᱮᱭᱟ ᱜᱳᱞ᱾ ᱟᱹᱰᱤ ᱫᱩᱠ ᱨᱮᱱᱟᱜ ᱠᱟᱛᱷᱟ᱾ ᱞᱟᱜᱟᱛᱟᱨ, ᱞᱟᱜᱟᱛᱟᱨ ᱯᱮᱭᱟ ᱜᱳᱞ ᱪᱟᱹᱞᱩ ᱟᱠᱟᱱᱟ᱾ ଆପଣଙ୍କୁ ଅନ୍ୟତମ ବରେଣ୍ୟ ଅତିଥି ଶାକିଲା ସୋରେନ, ଏକ୍ସ ରେଲୱେ, ଏହି ଫୁଟବଲ ଷ୍ଟାଡିୟମ ପରିସରରେ ବର୍ତ୍ତମାନ ଆମେ ଆସନ୍ତୁ ସ୍ୱାଗତ କରିବା ବରେଣ୍ୟ ଅତିଥି ଭାଗବତ ମାଝୀ ମହୋଦୟ, ଏକ୍ସ ମ୍ୟାନେଜର। ବରେଣ୍ୟ ଅତିଥି ଭାଗବତ ମାଝୀ ମହୋଦୟ, X manager, state bank of India, ତାଙ୍କୁ ଆସନ୍ତୁ ସ୍ୱାଗତ କରିବା। ଭାଗବତ ମାଝୀ ପୂର୍ବରେ ସ୍ୱାଗତ କରିବା ଅନ୍ୟତମ ବରେଣ୍ୟ ଅତିଥି ଶାକିଲା ସୋରେନ, ଏକ୍ସ ରେଲୱେ। ଆସନ୍ତୁ ସ୍ୱାଗତ କରିବା ବସନ୍ତ କୁମାର ସୋରେନ। ବସନ୍ତ କୁମାର ସୋରେନ। ᱱᱚᱛᱮ ᱢᱟ, ᱢᱟ, ᱢᱟ᱾ हमको भी थोड़ा फोकस करो, वाह। ᱯᱞᱮᱭᱟᱨ ᱠᱚ ᱞᱟᱹᱜᱤᱫ ᱛᱮ ᱥᱟᱱᱛᱟᱨᱟ ᱪᱮ ᱠᱚᱢᱲᱟ ᱠᱟᱱᱟ? ᱠᱚᱢᱲᱟ ᱠᱟᱱᱟ᱾ ᱠᱚᱢᱲᱟ ᱠᱟᱱᱟ, ᱞᱟᱸᱜᱟ ᱨᱟᱲᱮᱡ᱾ ᱞᱟᱸᱜᱟ ᱨᱟᱲᱮᱡ᱾ ᱵᱮᱥ ᱫᱷᱟᱨᱟ ᱵᱚᱱ ᱮᱢᱟ ᱠᱚᱣᱟ᱾ ᱤᱭᱟᱹ ᱠᱚ ᱞᱟᱜᱟᱣ ᱛᱟᱵᱚᱱᱟ᱾ ᱟᱹᱰᱤ ᱛᱟ ᱱᱚᱰᱮ ᱞᱟᱹᱭ ᱧᱚᱜ ᱢᱮ, ᱪᱮᱫ ᱞᱮᱠᱟ ᱵᱩᱡᱷᱟᱹᱜ ᱠᱟᱱᱟ ᱛᱮᱦᱮᱧᱟᱜ ᱢᱳᱥᱚᱢ? ᱛᱮᱦᱮᱧ ᱫᱚ ᱟᱹᱰᱤ ᱪᱮᱦᱨᱟ ᱵᱩᱡᱷᱟᱹᱣ ᱮᱱᱟ, ᱟᱹᱰᱤ ᱪᱮᱦᱨᱟ ᱠᱚ ᱫᱟᱲᱮᱭᱮᱱᱟ ᱛᱟᱵᱚ ᱠᱚᱲᱟ ᱠᱚ᱾ ᱛᱤᱱᱟᱹᱜ ᱴᱤ ᱜᱳᱞ ᱛᱮ? ᱯᱮᱭᱟ ᱜᱳᱞ ᱛᱮᱠᱚ ᱥᱟᱹᱫᱷᱩ ᱫᱟ ᱫᱟᱲᱮᱭᱮᱱᱟ᱾ ᱛᱟᱠᱚ ᱵᱚᱱ ᱦᱟᱨᱟᱣ ᱠᱮᱫ ᱠᱚᱣᱟ᱾ ᱯᱮᱭᱟ ᱜᱳᱞ ᱛᱮ᱾ ᱯᱮᱭᱟ ᱜᱳᱞ ᱛᱮᱵᱚᱱ ᱦᱟᱨᱟᱣ ᱠᱮᱫ ᱠᱚᱣᱟ᱾ ᱟᱹᱰᱤ ᱟᱹᱰᱤ ᱥᱟᱨᱦᱟᱣ ᱡᱚᱛᱚ ᱠᱷᱤᱞᱟᱲᱤ ᱜᱮ ᱟᱹᱞᱤᱧ ᱯᱟᱥᱴᱟ ᱥᱮᱫ ᱠᱷᱚᱱ ᱦᱚᱸ᱾ ᱦᱳᱭ, ᱦᱳᱭ, ᱟᱹᱰᱤ ᱱᱟᱯᱟᱭ ᱠᱚ ᱮᱱᱮᱡ ᱠᱮᱫ ᱛᱟᱵᱚᱱ᱾ ᱡᱚᱛᱚ ᱜᱮ ᱱᱟᱯᱟᱭ ᱜᱮ ᱱᱟᱜ ᱠᱚ ᱮᱱᱮᱡ ᱟᱠᱟᱫ ᱮᱱᱮᱡ ᱫᱚ᱾ ᱟᱫᱚ ᱚᱱᱠᱟ ᱮᱱᱮᱡ ᱨᱮᱢᱟ ᱦᱟᱨᱟ ᱦᱟᱯᱨᱟᱣ ᱢᱟ ᱢᱮᱱᱟᱜ ᱜᱮᱭᱟ᱾ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ᱾ ᱱᱚᱣᱟ ᱥᱩᱢᱩᱝ ᱨᱮ ᱠᱚᱢᱯᱤᱴᱤᱥᱚᱱ ᱦᱚᱸ ᱵᱟᱝ ᱫᱚᱨᱠᱟᱨᱚᱜ ᱠᱟᱱᱟ, ᱡᱚᱛᱚᱣᱟᱜ ᱡᱤᱱᱤᱥ ᱨᱮᱜᱮ ᱠᱚᱢᱯᱤᱴᱤᱥᱚᱱ ᱫᱚᱨᱠᱟᱨᱚᱜ ᱠᱟᱱᱟ᱾ ᱦᱳᱭ, ᱦᱳᱭ᱾ ᱚᱞ ᱯᱟᱲᱦᱟᱣ ᱠᱷᱚᱱ ᱮᱛᱚᱦᱚᱵ ᱠᱟᱛᱮ ᱪᱟᱥᱵᱟᱥ ᱠᱚᱨᱮ ᱦᱚᱸ ᱡᱚᱛᱚᱣᱟᱜ ᱨᱮᱜᱮ᱾ ᱡᱚᱛᱚᱣᱟᱜ ᱨᱮᱜᱮ᱾ ᱚᱱᱮ ᱚᱱᱠᱟ᱾ ᱟᱨ ᱟᱪᱪᱷᱟ, ᱴᱷᱤᱠ ᱜᱮᱭᱟ ᱠᱟᱠᱟ, ᱛᱚᱵᱮ᱾ ᱦᱳᱭ, ᱟᱨ ᱴᱷᱤᱠ᱾ ᱱᱚᱛᱮ ᱨᱮ ᱢᱮᱱᱟᱜ ᱠᱚᱣᱟ ᱟᱵᱚᱨᱮᱱ ᱵᱟᱵᱟ ᱛᱟᱠᱚ ᱠᱚ᱾ ᱢᱟᱥᱮ, ᱪᱮᱫ ᱞᱮᱠᱟ ᱵᱤᱱ ᱵᱩᱡᱷᱟᱹᱣ ᱠᱮᱫᱼᱟ ᱵᱩᱡᱷᱟᱹᱣ? ᱛᱮᱦᱮᱧ ᱮᱱᱮᱡ ᱨᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱛᱤᱱᱟᱹᱜ ᱜᱳᱞ ᱠᱚ? ᱟᱨ ᱛᱟᱣ ᱱᱚᱝᱠᱟᱱ ᱜᱳᱞ ᱫᱚ ᱵᱟᱞᱮ ᱧᱮᱞ ᱞᱟᱜᱼᱟ᱾ ᱮᱱᱠᱷᱟᱱ ᱛᱮᱦᱮᱧ ᱥᱟᱨᱡᱚᱢᱰᱤ ᱩᱱᱟᱹᱜ ᱢᱟᱨᱟᱝ ᱢᱤᱫ ᱦᱟᱯᱛᱟ ᱠᱷᱮᱞ ᱦᱩᱭᱩᱜᱼᱟ, ᱚᱱᱟ ᱵᱷᱤᱛᱨᱤ ᱨᱮ ᱨᱩᱫᱽᱜᱷᱩᱴᱩᱭ ᱢᱟᱲᱟᱝ ᱮᱱᱟ᱾ ᱱᱤᱭᱟᱹ ᱫᱷᱟᱣ ᱱᱟᱜ? ᱱᱤᱭᱟᱹ ᱫᱷᱟᱣ᱾ ᱟᱫᱷᱟᱨ ᱠᱟᱨᱰ ᱨᱮ, ᱟᱫᱷᱟᱨ ᱠᱟᱨᱰ ᱨᱮ᱾ ᱟᱫᱷᱟᱨ ᱠᱟᱨᱰ ᱨᱮ᱾ ᱚᱱᱟᱜᱮ ᱟᱹᱰᱤ ᱨᱟᱹᱥᱠᱟᱹᱧ ᱵᱩᱡᱷᱟᱹᱣ ᱠᱮᱫ ᱛᱮ ᱤᱧ ᱦᱟᱲᱟᱢ ᱦᱚᱲ ᱟᱹᱰᱤ ᱰᱷᱮᱨ ᱱᱩᱭ ᱠᱚᱲᱟ ᱠᱚᱧ ᱥᱟᱨᱦᱟᱣ ᱠᱮᱫ ᱠᱚᱣᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱛᱚᱵᱮ ᱵᱟᱵᱟ ᱦᱚᱸ ᱟᱹᱰᱤ ᱨᱟᱹᱥᱠᱟᱹ ᱵᱩᱡᱷᱟᱹᱣ ᱠᱮᱫᱼᱟ᱾ ᱟᱨ ᱱᱟᱛᱮ ᱨᱮ ᱟᱨᱦᱚᱸ ᱵᱟᱵᱟ ᱛᱟᱠᱚ ᱠᱚ ᱢᱮᱱᱟᱜ ᱠᱚᱣᱟ᱾ ᱢᱟᱥᱮ ᱟᱹᱵᱤᱱ ᱞᱟᱹᱭ ᱧᱚᱜ ᱵᱤᱱ, ᱪᱮᱫ ᱞᱮᱠᱟ ᱛᱮᱦᱮᱧᱟᱜ ᱢᱮᱪ ᱪᱮᱫ ᱞᱮᱠᱟ ᱵᱤᱱ ᱵᱩᱡᱷᱟᱹᱣ ᱠᱮᱫᱼᱟ? ᱦᱮᱸ, ᱛᱮᱦᱮᱧᱟᱜ ᱢᱮᱪ ᱟᱹᱰᱤ ᱪᱮᱦᱨᱟ ᱞᱤᱧ ᱵᱩᱡᱷᱟᱹᱣ ᱠᱮᱫᱼᱟ᱾ ᱡᱟᱦᱳ ᱥᱟᱨᱡᱚᱢᱰᱤ ᱟᱹᱛᱩ ᱨᱮ ᱢᱮᱪ ᱠᱚ ᱴᱩᱨᱱᱟᱢᱮᱱᱴ ᱨᱮᱠᱚ ᱠᱷᱩᱞᱟᱹᱣ ᱞᱮᱜᱼᱟ᱾ ᱢᱤᱫᱴᱟᱝ ᱟᱫᱷᱟᱨ ᱠᱟᱨᱰ ᱵᱮᱜᱟᱨ ᱟᱫᱷᱟᱨ ᱠᱟᱨᱰ, ᱟᱹᱰᱤ ᱪᱮᱦᱨᱟ ᱜᱮ ᱢᱮᱪ ᱜᱮ᱾ ᱯᱷᱟᱭᱱᱮᱞ ᱨᱮ ᱨᱩᱫᱽ ᱜᱷᱩᱴᱩ ᱟᱨ ᱱᱩᱠᱩ ᱠᱟᱹᱫᱩᱣᱟᱱᱤ ᱠᱚ ᱧᱟᱯᱟᱢ ᱞᱮᱱᱠᱷᱟᱱ, ᱢᱟᱱᱮ ᱟᱠᱚ ᱟᱹᱛᱩ ᱨᱮᱱ ᱜᱮ ᱢᱮᱱᱠᱷᱟᱱ ᱫᱚ ᱟᱹᱰᱤ ᱪᱮᱦᱨᱟ ᱨᱩᱫᱽ ᱜᱷᱩᱴᱩ ᱯᱮᱭᱟ ᱜᱳᱞ ᱛᱮᱠᱚ ᱫᱟᱲᱮᱭᱮᱱᱟ᱾ ᱟᱹᱰᱤ ᱟᱹᱰᱤ ᱥᱟᱨᱦᱟᱣ ᱚᱱᱟ ᱮᱱᱮᱡ ᱠᱚᱨᱮ ᱪᱮᱫ ᱜᱟᱹᱞᱛᱤ ᱠᱚᱵᱤᱱ ᱧᱮᱞ ᱠᱮᱜᱼᱟ ᱪᱮ ᱚᱱᱠᱟ ᱮᱱᱮᱡ ᱠᱚᱨᱮ ᱜᱟᱹᱞᱛᱤ ᱦᱚᱸ ᱵᱟᱹᱱᱩᱜ ᱟᱱᱟ, ᱡᱟᱦᱟᱱᱟᱜ ᱤᱭᱟᱹ ᱦᱚᱸ ᱵᱟᱝ᱾ ᱡᱚᱛᱚᱣᱟᱜ ᱜᱮ ᱟᱹᱰᱤ ᱱᱟᱯᱟᱭ ᱥᱟᱹᱯᱤ ᱥᱟᱯ ᱠᱚ ᱮᱱᱮᱡ ᱠᱮᱜᱼᱟ᱾ ᱟᱹᱰᱤ ᱪᱮᱦᱨᱟ ᱜᱮ᱾ ᱟᱹᱰᱤ ᱟᱹᱰᱤ ᱥᱟᱨᱦᱟᱣ ᱛᱚ ᱩᱱᱠᱤᱱ ᱵᱟᱵᱟ ᱛᱟᱹᱠᱤᱱ ᱦᱚᱸ᱾ ᱵᱩᱡᱷᱟᱹᱣ ᱠᱮᱫᱟ ᱛᱮᱦᱮᱧᱟᱜ ᱢᱮᱪ ᱠᱚ ᱛᱟᱵᱚᱱ? ᱛᱮᱦᱮᱧᱟᱜ ᱢᱮᱪ ᱟᱹᱰᱤ ᱱᱟᱯᱟᱭ ᱦᱩᱭᱱᱟ᱾ ᱟᱨ ᱧᱩᱛᱩᱢ ᱛᱟᱵᱤᱱ ᱞᱟᱹᱭ ᱧᱚᱜ ᱵᱤᱱ᱾ ᱨᱚᱧᱡᱤᱛ ᱢᱟᱨᱰᱤ ᱟᱹᱞᱤᱧᱟᱜ ᱫᱚ ᱱᱟᱦᱟᱜ ᱧᱩᱛᱩᱢ ᱫᱚ᱾ ᱟᱨ ᱛᱮᱦᱮᱧᱟᱜ ᱢᱮᱪ ᱠᱚ ᱟᱹᱰᱤ ᱱᱟᱯᱟᱭ ᱦᱩᱭᱱᱟ᱾ ᱟᱨ ᱯᱷᱟᱭᱱᱟᱞ ᱨᱮ ᱯᱮᱭᱟ ᱜᱳᱞ ᱛᱮᱞᱮ ᱫᱟᱲᱮᱭᱮᱱᱟ᱾ ᱟᱪᱪᱷᱟ᱾ ᱟᱨ ᱱᱚᱝᱠᱟ ᱜᱮᱞᱮ ᱟᱥᱟᱭᱟ᱾ ᱚᱠᱟ ᱨᱮᱱ ᱥᱟᱞᱟᱜ ᱦᱚᱸ ᱵᱚᱱ ᱯᱟᱲᱟᱣ ᱞᱮᱱᱟ? ᱯᱟᱲᱟᱣ ᱫᱚ ᱱᱟᱦᱟᱜ ᱚᱱᱟ ᱦᱚᱸ ᱟᱹᱞᱤᱧ ᱵᱟᱹᱞᱤᱧ ᱢᱮᱱ ᱠᱮᱭᱟ, ᱦᱚᱞᱟᱱᱟᱜ ᱠᱚ ᱨᱟᱠᱟᱵ ᱞᱮᱱᱟ, ᱟᱞᱮ ᱢᱟᱲᱟᱝ ᱦᱤᱞᱳᱜ ᱞᱮ ᱨᱟᱠᱟᱵ ᱞᱮᱱ ᱛᱟᱦᱮᱸᱫ᱾ ᱟᱫᱚ ᱫᱟᱲᱮ ᱠᱟᱛᱮ ᱟᱹᱰᱤ ᱠᱩᱥᱤ ᱵᱩᱡᱷᱟᱹᱜ ᱠᱟᱱᱟ᱾ ᱨᱟᱹᱥᱠᱟᱹ ᱜᱮ ᱵᱩᱡᱷᱟᱹᱜ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱩᱠᱤᱱ ᱫᱟᱫᱟ ᱛᱟᱹᱠᱤᱱ ᱦᱚᱸ ᱛᱚᱵᱮ ᱟᱹᱰᱤ ᱟᱹᱰᱤ ᱥᱟᱨᱦᱟᱣ ᱛᱚᱵᱮ᱾ ᱴᱷᱤᱠ ᱜᱮᱭᱟ᱾ ᱛᱚ ᱚᱸᱰᱮ ᱵᱚᱱ ᱢᱤᱫ ᱦᱚᱲ ᱥᱟᱞᱟᱜ ᱜᱮᱵᱚᱱ ᱠᱟᱛᱷᱟ ᱫᱟᱲᱮᱭᱟᱫᱟ, ᱪᱤᱠᱟᱹᱛᱮ ᱚᱸᱰᱮ ᱜᱳᱨᱟᱪᱟᱸᱫᱽ ᱦᱚᱸ ᱥᱚᱢᱚᱭ ᱵᱟᱭ ᱠᱩᱲᱟᱹᱣ ᱞᱮᱱᱟ ᱪᱮ ᱪᱮᱫ ᱞᱮᱠᱟᱨᱮ ᱚᱱᱟ ᱵᱟᱵᱚᱱ ᱢᱮᱱ ᱫᱟᱲᱮᱭᱟᱜ ᱠᱟᱱᱟ, ᱵᱟᱹᱠᱤᱱ ᱠᱟᱛᱷᱟ ᱫᱟᱲᱮᱭᱟᱫᱟ᱾ ᱟᱨ ᱪᱮᱫ ᱦᱚᱸ ᱵᱟᱝ ᱠᱟᱱᱟ, ᱱᱤᱛᱚᱜ ᱯᱨᱟᱭᱤᱡᱽ ᱮᱯᱮᱢ ᱴᱷᱮᱱ ᱵᱚᱱ ᱧᱮᱞ ᱧᱚᱜᱟ, ᱟᱫᱚ ᱱᱟᱦᱟᱜ ᱵᱚᱱ ᱪᱟᱞᱟᱣ ᱤᱫᱤᱜᱼᱟ ᱚᱲᱟᱜ ᱥᱮᱫ᱾ ᱛᱚ ᱱᱤᱛᱚᱜ ᱫᱚ ᱱᱟᱦᱟᱜ ᱨᱩᱣᱟᱹᱲ ᱚᱠᱛᱚ ᱠᱚ ᱛᱟᱵᱚᱱ ᱦᱩᱭ ᱤᱫᱤ ᱟᱠᱟᱱᱟ, ᱪᱤᱠᱟᱹᱛᱮ ᱟᱹᱰᱤ ᱜᱟᱱ ᱧᱩᱛ ᱦᱚᱸ ᱧᱩᱛ ᱤᱫᱤᱜ ᱠᱟᱱᱟ, ᱟᱨ ᱚᱱᱠᱟ ᱫᱚ ᱱᱟᱦᱟᱜ ᱟᱹᱰᱤ ᱥᱟᱸᱜᱮ ᱵᱚᱱ ᱦᱮᱡ ᱟᱠᱟᱱ ᱫᱚ, ᱚᱱᱟ ᱤᱫᱤ ᱛᱮ ᱥᱟᱸᱜᱮ ᱦᱚᱲ ᱦᱚᱸ ᱪᱮ ᱩᱱᱠᱩ ᱯᱞᱮᱭᱟᱨᱥ ᱠᱚ ᱡᱟᱹᱥᱛᱤ ᱵᱟᱹᱧ ᱠᱩᱞᱤ ᱞᱮᱫ ᱠᱚᱣᱟ᱾ ᱟᱨ ᱚᱱᱮ ᱜᱳᱨᱟᱪᱟᱸᱫᱽ ᱛᱟᱹᱠᱤᱱ ᱢᱟᱹᱠᱤᱱ ᱞᱟᱹᱭ ᱠᱮᱜᱼᱟ, ᱵᱟᱹᱞᱤᱧ ᱠᱚᱢᱮᱱᱴᱨᱤ ᱨᱮ ᱦᱚᱸ ᱵᱟᱹᱠᱤᱱ ᱤᱱᱴᱟᱨᱵᱷᱤᱭᱩ ᱵᱟᱹᱠᱤᱱ ᱮᱢᱟ, ᱚᱱᱟ ᱤᱫᱤ ᱛᱮ ᱵᱟᱵᱚᱱ ᱠᱩᱞᱤ ᱞᱮᱫ ᱠᱤᱱᱟ᱾ ᱟᱨ ᱱᱤᱛᱚᱜ ᱫᱚ ᱟᱵᱚ ᱦᱚᱸ ᱵᱟᱹᱭ ᱵᱟᱹᱭ ᱛᱮ ᱚᱲᱟᱜ ᱥᱮᱫ ᱵᱚᱱ ᱪᱟᱞᱟᱣ ᱤᱫᱤᱜᱼᱟ᱾ ᱛᱮᱦᱮᱧ ᱫᱚ ᱱᱟᱦᱟᱜ ᱵᱚᱱ ᱯᱷᱟᱥᱴ ᱯᱨᱟᱭᱤᱡᱽ ᱵᱚᱱ ᱦᱟᱛᱟᱣ ᱟᱠᱟᱫ ᱫᱚ ᱟᱫᱷᱟᱨ ᱠᱟᱨᱰ ᱨᱮ 40,000, ᱚᱱᱟ ᱤᱫᱤ ᱛᱮ ᱨᱟᱹᱥᱠᱟᱹ ᱨᱟᱹᱥᱠᱤ ᱵᱚᱱ ᱪᱟᱞᱟᱜᱼᱟ ᱱᱟᱦᱟᱜ᱾ ᱪᱮᱫ ᱱᱩᱠᱩ ᱱᱚᱰᱮ ᱢᱮᱱᱟᱜ ᱠᱚᱣᱟ ᱟᱹᱰᱤ ᱥᱟᱸᱜᱮ, ᱱᱚᱛᱮ ᱠᱷᱚᱱ ᱡᱚᱛᱚ ᱛᱮ 33-34 ᱞᱮ ᱦᱩᱭᱩᱜ ᱠᱟᱱᱟ ᱡᱟᱦᱟᱸ ᱜᱮ᱾ ᱩᱱᱠᱩ ᱱᱚᱛᱮ ᱨᱮ᱾ ᱪᱚᱞᱚ ᱛᱚᱵᱮ ᱵᱟᱹᱭ ᱵᱟᱹᱭ ᱛᱮᱵᱚᱱ ᱞᱟᱦᱟ ᱤᱫᱤ ᱞᱮᱱ ᱜᱮ ᱟᱵᱚ ᱫᱤᱥᱚᱢ ᱛᱮ᱾ ᱟᱞᱮ ᱱᱚᱝᱠᱟ ᱚᱠᱛᱚ ᱞᱮ ᱦᱤᱡᱩᱜ ᱠᱟᱱᱟ᱾ ᱱᱚᱰᱮ ᱛᱟᱵᱚᱱ ᱢᱤᱫ ᱦᱚᱲᱮ ᱫᱩᱲᱩᱵ ᱠᱟᱱᱟ ᱟᱨ ᱦᱟᱱᱛᱮ ᱨᱮ ᱢᱮᱱᱟᱜ ᱠᱚᱣᱟ ᱟᱨᱦᱚᱸ᱾ ᱟᱨ ᱦᱮᱡ ᱦᱮᱡ ᱛᱮᱜᱮ ᱛᱟᱵᱚᱱ ᱟᱹᱰᱤ ᱜᱟᱱ ᱞᱮᱴ ᱜᱚᱫ ᱮᱱᱟ᱾ ᱟᱬᱜᱚ ᱤᱫᱤ ᱠᱟᱫ ᱠᱚᱣᱟ ᱵᱚᱱ ᱦᱚᱲ ᱠᱚ, ᱟᱨ ᱛᱟᱨᱯᱚᱨᱮ ᱟᱵᱚᱣᱟᱜ ᱜᱟᱹᱰᱤ ᱨᱮᱱᱟᱜ ᱦᱚᱸ ᱥᱩᱱᱩᱢ ᱪᱟᱵᱟ ᱞᱮᱱᱟ ᱛᱟᱦᱮᱸᱫ, ᱚᱱᱟ ᱤᱫᱤ ᱛᱮ ᱟᱹᱰᱤ ᱡᱳᱨ ᱵᱚᱱ ᱞᱮᱴ ᱮᱱᱟ᱾ ᱟᱥᱱᱟ ᱥᱮᱫ ᱨᱮ ᱪᱟᱵᱟᱭᱮᱱᱟ ᱜᱟᱹᱰᱤ ᱨᱮᱱᱟᱜ ᱥᱩᱱᱩᱢ ᱛᱟᱵᱚᱱ᱾ ᱟᱨ ᱴᱟᱭᱤᱢ ᱦᱩᱭᱩᱜ ᱠᱟᱱᱟ 10 ᱵᱟᱡᱟᱣᱮᱱᱟ ᱴᱟᱭᱤᱢ᱾ ᱚᱱᱮ ᱛᱚᱨᱟ 10ᱴᱟ ᱵᱟᱡᱟᱣᱮᱱᱟ, ᱨᱟᱭᱤᱴ 10ᱴᱟ ᱩᱛᱟᱹᱨ ᱵᱚᱱ ᱥᱮᱴᱮᱨ ᱠᱮᱜᱼᱟ ᱚᱲᱟᱜ᱾ ᱟᱨ ᱫᱟᱠᱟ ᱡᱚᱢ ᱠᱟᱛᱮᱫ ᱛᱮᱦᱮᱧᱟᱜ ᱵᱞᱚᱜ ᱟᱠᱚ ᱢᱟ ᱢᱟᱲᱟᱝ ᱨᱮᱠᱚ ᱡᱚᱢ ᱟᱠᱟᱜᱼᱟ, ᱮᱱᱠᱷᱟᱱ ᱟᱵᱚ ᱡᱚᱢ ᱵᱟᱲᱟ, ᱦᱮᱸ? ᱵᱟᱯᱮ ᱡᱚᱢ ᱟᱠᱟᱜᱼᱟ? ᱛᱟᱺᱜᱤ ᱟᱠᱟᱫ ᱢᱮᱭᱟ ᱠᱚ ᱛᱟᱦᱮᱸᱫ᱾ ᱟᱨ ᱞᱟᱹᱰᱩ ᱢᱟ ᱪᱷᱳᱞᱟ ᱜᱤᱧ ᱟᱹᱜᱩ ᱟᱫ ᱠᱚ ᱛᱟᱦᱮᱸᱫ, ᱟᱨ ᱪᱮᱫ ᱦᱚᱸ ᱵᱟᱝᱜᱮ᱾ ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱜᱼᱟ, ᱦᱮᱸ? ᱪᱷᱳᱞᱟ ᱜᱮ, ᱪᱷᱳᱞᱟᱧ ᱟᱹᱜᱩ ᱟᱠᱟᱫ ᱯᱮ, ᱪᱷᱳᱞᱟ᱾ ᱵᱮᱜᱽ ᱨᱮ ᱢᱮᱱᱟᱜᱼᱟ᱾ ᱢᱮᱱᱟᱜᱼᱟ? ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾ ᱟᱨ ᱢᱩᱪᱟᱹᱫ ᱨᱤᱧ ᱞᱟᱹᱭ ᱧᱚᱜ ᱟᱵᱚᱱᱟ, 3 ᱜᱳᱞ ᱛᱮᱵᱚᱱ ᱫᱟᱲᱮ ᱟᱠᱟᱱᱟ ᱱᱟᱦᱟᱜ᱾ 3 ᱜᱳᱞ ᱟᱠᱟᱫ ᱠᱚᱣᱟ ᱵᱚᱱ ᱥᱟᱹᱫᱷᱩ ᱫᱟ ᱛᱟᱠᱚ, ᱚᱱᱟᱜᱮ ᱟᱹᱰᱤ ᱢᱟᱨᱟᱝ ᱫᱩᱠ᱾ ᱟᱨ ᱢᱟ ᱛᱚᱵᱮ, ᱵᱟᱭ ᱵᱟᱭ᱾